ᱡᱚᱦᱟᱨ ᱜᱮ ᱜᱟᱛᱮ ᱠᱚ, ᱥᱚᱱᱚᱛ ᱴᱩᱰᱩ ᱢᱟᱨᱟᱝ ᱴᱩᱰᱩ ᱠᱩᱴᱟᱹᱢ ᱠᱟᱛᱮ ᱜᱚᱡ ᱠᱮᱫᱮᱭᱟᱭ᱾ ᱜᱟᱛᱮ ᱠᱚ, ᱱᱚᱣᱟ ᱜᱷᱟᱴᱱᱟ ᱚᱠᱟ ᱨᱮᱱᱟᱜ ᱠᱟᱱᱟ ᱟᱨ ᱪᱮᱫ ᱢᱟᱢᱞᱟ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱮᱦᱮᱧᱟ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱚᱣᱟ ᱚᱠᱟ ᱨᱮᱱᱟᱜ ᱜᱷᱟᱴᱱᱟ ᱠᱟᱱᱟ᱾ ᱱᱚᱣᱟ ᱜᱷᱟᱴᱱᱟ ᱫᱚ ᱡᱷᱟᱲᱠᱷᱚᱸᱰ ᱨᱮᱱᱟᱜ ᱥᱟᱦᱮᱵᱽᱜᱚᱸᱡᱽ ᱡᱤᱞᱟ ᱨᱮᱱᱟᱜ ᱢᱤᱫᱴᱮᱡ ᱢᱤᱨᱡᱟ ᱪੌᱠᱤ ᱛᱷᱟᱱᱟ ᱚᱱᱛᱚᱨᱜᱚᱛ ᱢᱤᱫᱴᱮᱡ ᱟᱛᱳ ᱦᱩᱭᱩᱜ ᱠᱟᱱᱟ, ᱡᱟᱦᱟᱸ ᱟᱛᱳ ᱨᱮᱱᱟᱜ ᱧᱩᱛᱩᱢ ᱫᱚ ᱠᱟᱱᱟ ᱵᱟᱥᱟᱦᱟ᱾ ᱟᱨ ᱱᱚᱣᱟ ᱵᱟᱥᱟᱦᱟ ᱟᱛᱳ ᱨᱮᱱᱟᱜ ᱜᱷᱟᱴᱱᱟ ᱠᱟᱱ ᱜᱮᱭᱟ, ᱡᱟᱦᱟᱸ ᱨᱮ ᱱᱚᱝᱠᱟ ᱟᱸᱡᱚᱢᱚᱜ ᱠᱟᱱᱟ ᱠᱤ ᱡᱟᱦᱟᱸ ᱥᱚᱱᱚᱛ ᱴᱩᱰᱩ ᱢᱮᱱᱟᱭᱟ, ᱡᱟᱦᱟᱸ ᱫᱚ 23 ᱥᱟᱞ ᱨᱮᱱ ᱠᱚ ᱞᱟᱹᱭᱮ ᱠᱟᱱᱟ, ᱟᱨ ᱩᱱᱤ ᱢᱟᱨᱟᱝ ᱴᱩᱰᱩ, ᱩᱱᱤ ᱫᱚ ᱠᱩᱴᱟᱹᱢ ᱠᱟᱛᱮ ᱜᱚᱡ ᱠᱮᱫᱮᱭᱟ ᱢᱤᱫᱴᱮᱡ ᱴᱟᱺᱰᱤ ᱥᱮᱫ ᱨᱮ᱾ ᱟᱹᱠᱷᱤᱨ ᱪᱮᱫ ᱞᱮᱠᱟᱛᱮ ᱱᱚᱣᱟ ᱜᱷᱟᱴᱱᱟ ᱜᱷᱟᱴᱟᱣᱱᱟ, ᱫᱮᱞᱟ ᱚᱱᱟ ᱦᱚᱸᱵᱚᱱ ᱵᱟᱲᱟᱭᱟ᱾ ᱱᱚᱝᱠᱟ ᱟᱸᱡᱚᱢ ᱧᱟᱢᱚᱜ ᱠᱟᱱᱟ ᱠᱤ ᱩᱱᱤ ᱢᱟᱨᱟᱝ ᱴᱩᱰᱩ ᱡᱟᱦᱟᱸᱭ ᱛᱟᱦᱮᱸ ᱞᱮᱱᱟ, ᱩᱱᱤ ᱫᱚ ᱢᱤᱫ ᱫᱤᱱ ᱵᱷᱚᱡᱽ ᱡᱚᱢᱮ ᱪᱟᱞᱟᱣ ᱠᱟᱱ ᱛᱟᱦᱮᱱᱟ, ᱟᱨ ᱵᱷᱚᱡᱽ ᱡᱚᱢ ᱠᱷᱚᱱ ᱡᱟᱵ ᱣᱟᱯᱟᱥ ᱮ ᱦᱤᱡᱩᱜ ᱠᱟᱱ ᱛᱟᱦᱮᱱᱟ, ᱛᱚ ᱩᱱ ᱥᱚᱢᱚᱭ ᱨᱮᱜᱮ ᱞᱟᱦᱟ ᱠᱷᱚᱱ ᱱᱩᱭ ᱥᱚᱱᱚᱛ ᱴᱩᱰᱩ ᱫᱚ ᱚᱱᱟ ᱮᱞᱟᱠᱟ ᱨᱮ ᱛᱮᱭᱟᱨ ᱮ ᱛᱟᱦᱮᱸ ᱞᱮᱱᱟ᱾ ᱢᱤᱫᱴᱮᱡ ᱵᱩᱨᱩ ᱢᱮᱱᱟᱜᱼᱟ, ᱚᱱᱟ ᱵᱩᱨᱩ ᱟᱲᱮ ᱨᱮᱜᱮ ᱢᱤᱫᱴᱮᱡ ᱴᱟᱺᱰᱤ ᱢᱮᱱᱟᱜᱼᱟ, ᱚᱱᱟ ᱴᱟᱺᱰᱤ ᱨᱮᱜᱮ ᱱᱩᱭ ᱫᱚ ᱛᱮᱭᱟᱨ ᱮ ᱛᱟᱦᱮᱸ ᱞᱮᱱᱟ᱾ ᱟᱨ ᱟᱪᱟᱱᱚᱠ ᱩᱱᱤ ᱴᱷᱮᱡ ᱩᱠᱩ ᱠᱟᱛᱮ ᱦᱟᱢᱞᱟ ᱮᱫᱟᱭ, ᱟᱨ ᱦᱟᱢᱞᱟ ᱠᱟᱛᱮ ᱵᱟᱫ ᱩᱱᱤ ᱡᱟᱵᱮ ᱵᱮᱦᱳᱥᱤ ᱴᱟᱯᱚᱜ ᱠᱟᱱᱟ, ᱛᱚ ᱩᱱᱤ ᱠᱩᱴᱟᱹᱢ ᱠᱟᱛᱮ ᱚᱸᱰᱮ ᱜᱮ ᱜᱚᱡ ᱠᱟᱛᱮ ᱜᱤᱰᱤ ᱠᱟᱭ ᱠᱟᱱᱟᱭ᱾ ᱜᱟᱛᱮ ᱠᱚ, ᱱᱚᱰᱮ ᱦᱟᱹᱵᱤᱡ ᱢᱟᱢᱞᱟ ᱫᱚ ᱵᱟᱝ ᱪᱟᱵᱟᱜ ᱠᱟᱱᱟ, ᱩᱱᱤ ᱜᱚᱡ ᱠᱟᱛᱮ ᱚᱸᱰᱮ ᱠᱷᱚᱱ ᱩᱱᱤ ᱫᱟᱹᱲ ᱫᱟᱭ᱾ ᱞᱮᱠᱤᱱ ᱡᱟᱵ ᱱᱚᱣᱟ ᱟᱥᱯᱟᱥ ᱨᱮᱱ ᱦᱚᱲ ᱠᱚ ᱵᱟᱲᱟᱭᱮᱫᱟ, ᱞᱟᱦᱟ ᱠᱷᱚᱱ ᱦᱚᱸ ᱱᱩᱠᱤᱱᱟᱜ ᱢᱮᱴᱟᱨ ᱪᱟᱞᱟᱜ ᱠᱟᱱ ᱛᱟᱦᱮᱱᱟ, ᱱᱚᱣᱟ ᱤᱫᱤ ᱠᱟᱛᱮ ᱟᱭᱢᱟ ᱫᱷᱟᱣ ᱛᱟᱯᱟᱢ ᱦᱩᱭ ᱠᱟᱱ ᱛᱟᱦᱮᱱᱟ᱾ ᱟᱨ ᱚᱱᱟ ᱢᱟᱢᱞᱟ ᱫᱚ ᱱᱚᱝᱠᱟ ᱠᱟᱱᱟ, ᱡᱟᱦᱟᱸᱭ ᱩᱱᱤ ᱢᱟᱨᱟᱝ ᱴᱩᱰᱩᱭ ᱛᱟᱦᱮᱸ ᱞᱮᱱᱟ, ᱩᱱᱤᱭᱟᱜ ᱫᱩᱞᱟᱹᱲ ᱥᱟᱹᱜᱟᱹᱭ ᱱᱩᱭ ᱡᱟᱦᱟᱸ ᱥᱚᱱᱚᱛ ᱴᱩᱰᱩᱭ ᱛᱟᱦᱮᱸ ᱞᱮᱱᱟ, ᱩᱱᱤ ᱨᱮᱱ ᱵᱟᱹᱦᱩ ᱥᱟᱶᱛᱮ ᱪᱟᱞᱟᱜ ᱠᱟᱱ ᱛᱟᱦᱮᱱᱟ᱾ ᱱᱚᱝᱠᱟ ᱥᱟᱠ ᱠᱮ ᱟᱫᱷᱟᱨ ᱯᱟᱨ ᱨᱮ ᱱᱩᱭ ᱥᱚᱱᱚᱛ ᱴᱩᱰᱩ ᱫᱚ ᱱᱚᱝᱠᱟᱭ ᱢᱮᱱᱮᱫ ᱛᱟᱦᱮᱱᱟ, ᱟᱨ ᱱᱚᱣᱟ ᱠᱷᱟᱹᱛᱤᱨ ᱛᱮᱜᱮ ᱩᱱᱤ ᱫᱚ ᱟᱭᱢᱟ ᱫᱤᱱ ᱠᱷᱚᱱ ᱩᱱᱤ ᱥᱟᱶᱛᱮ ᱛᱟᱯᱟᱢ ᱪᱟᱞᱟᱜ ᱠᱟᱱ ᱛᱟᱦᱮᱸ ᱛᱟᱦᱮᱱᱟ᱾ ᱦᱟᱢᱮᱥᱟ ᱪᱷᱳᱴᱟ ᱪᱷᱳᱴᱟ ᱵᱟᱛ ᱨᱮ ᱛᱟᱯᱟᱢ ᱪᱟᱞᱟᱜ ᱠᱟᱱ ᱛᱟᱦᱮᱱᱟ, ᱟᱨ ᱱᱚᱣᱟ ᱠᱷᱟᱹᱛᱤᱨ ᱛᱮᱜᱮ ᱱᱚᱣᱟ ᱢᱮᱱ ᱢᱮᱴᱟᱨ ᱫᱚ, ᱢᱮᱱ ᱢᱩᱫᱽᱫᱟ ᱫᱚ ᱱᱚᱣᱟ ᱜᱮ ᱛᱟᱦᱮᱸ ᱞᱮᱱᱟ᱾ ᱞᱮᱠᱤᱱ ᱡᱟᱦᱟᱸ ᱚᱱᱟ ᱟᱥᱯᱟᱥ ᱨᱮᱱ ᱦᱚᱲ ᱠᱚ ᱢᱮᱱᱫᱟ, ᱱᱩᱠᱤᱱ ᱫᱚ ᱟᱭᱢᱟ ᱫᱤᱱ ᱠᱷᱚᱱ ᱱᱚᱣᱟ ᱤᱫᱤ ᱠᱟᱛᱮ ᱠᱤᱱ ᱛᱟᱯᱟᱢ ᱠᱟᱱ ᱛᱟᱦᱮᱱᱟ, ᱞᱮᱠᱤᱱ 100% ᱱᱚᱣᱟ ᱯᱩᱥᱴᱤ ᱫᱚ ᱵᱚᱞᱮ ᱢᱩᱥᱠᱤᱞ ᱜᱮᱭᱟ, ᱪᱮᱫᱟᱜ ᱥᱮ ᱱᱚᱝᱠᱟ ᱫᱚ ᱱᱤᱛᱚᱜ ᱠᱟᱛᱷᱟ ᱵᱟᱝ ᱦᱮᱡ ᱠᱟᱱᱟ᱾ ᱞᱮᱠᱤᱱ ᱡᱟᱵ ᱜᱚᱡ ᱠᱮᱫᱟᱭ, ᱜᱚᱡ ᱠᱮᱫᱮᱭᱟ ᱩᱱᱤ, ᱟᱨ ᱠᱚ ᱥᱟᱵ ᱠᱮᱫᱮᱭᱟ ᱯᱩᱞᱤᱥ ᱯᱨᱚᱥᱟᱥᱚᱱ᱾ ᱯᱩᱞᱤᱥ ᱯᱨᱚᱥᱟᱥᱚᱱ ᱴᱷᱮᱱ ᱱᱚᱣᱟᱭ ᱠᱟᱹᱵᱩᱞ ᱠᱮᱫᱟ ᱠᱤ ᱵᱟᱝ, ᱩᱱᱤ ᱫᱚ ᱤᱧ ᱜᱤᱧ ᱜᱚᱡ ᱠᱟᱫᱮᱭᱟ, ᱟᱨ ᱱᱚᱣᱟ ᱠᱷᱟᱹᱛᱤᱨ ᱛᱤᱧ ᱜᱚᱡ ᱠᱟᱫᱮᱭᱟ, ᱪᱮᱫᱟᱜ ᱥᱮ ᱡᱟᱦᱟᱸ ᱤᱧ ᱨᱮᱱ ᱵᱟᱹᱦᱩ ᱢᱮᱱᱟᱭᱟ ᱟᱨ ᱩᱱᱤ ᱡᱟᱦᱟᱸ ᱢᱟᱨᱟᱝ ᱴᱩᱰᱩᱭ ᱛᱟᱦᱮᱸ ᱞᱮᱱᱟ, ᱡᱟᱦᱟᱸ ᱫᱚ ᱱᱤᱛᱚᱜ ᱱᱚᱰᱮ ᱵᱟᱹᱱᱩᱭᱟ, ᱩᱱᱤᱭᱟᱜ ᱫᱩᱞᱟᱹᱲ ᱥᱟᱹᱜᱟᱹᱭ ᱪᱟᱞᱟᱜ ᱠᱟᱱ ᱛᱟᱦᱮᱱᱟ, ᱡᱟᱦᱟᱸ ᱣᱟᱡᱟ ᱛᱮ ᱤᱧ ᱫᱚ ᱱᱚᱣᱟ ᱥᱟᱠ ᱠᱮ ᱟᱫᱷᱟᱨ ᱯᱟᱨ ᱨᱮ ᱟᱨ ᱵᱤᱥᱣᱟᱥ ᱢᱮᱱᱟᱜ ᱛᱤᱧᱟᱹ ᱱᱩᱠᱤᱱ ᱱᱚᱝᱠᱟ ᱮᱯᱷᱮᱭᱟᱨ ᱨᱮᱠᱤᱱ ᱛᱟᱦᱮᱸ ᱞᱮᱱᱟ, ᱡᱟᱦᱟᱸ ᱣᱟᱡᱟ ᱛᱮ ᱤᱧ ᱫᱚ ᱢᱚᱛᱞᱚᱵ ᱤᱫᱽᱨᱤ ᱡᱟᱦᱟᱸ ᱛᱟᱦᱮᱸ ᱞᱮᱱᱟ ᱚᱱᱟ ᱵᱟᱹᱧ ᱠᱚᱱᱴᱨᱳᱞ ᱫᱟᱲᱮᱭᱟᱫᱟ, ᱟᱯᱱᱟᱨᱟᱜ ᱜᱩᱥᱥᱟ ᱵᱟᱹᱧ ᱠᱚᱱᱴᱨᱳᱞ ᱫᱟᱲᱮᱭᱟᱫᱟ, ᱟᱨ ᱱᱚᱣᱟ ᱣᱟᱡᱟ ᱛᱮᱜᱮ ᱩᱱᱤ ᱢᱟᱨᱟᱝ ᱴᱩᱰᱩ ᱫᱚ ᱢᱚᱛᱞᱚᱵ ᱤᱧ ᱜᱚᱡ ᱠᱮᱫᱮᱭᱟ᱾ ᱜᱟᱛᱮ ᱠᱚ, ᱡᱮ ᱦᱤᱞᱳᱜ ᱵᱷᱚᱡᱽ ᱡᱚᱢᱮ ᱪᱟᱞᱟᱣ ᱞᱮᱱᱟ ᱢᱟᱨᱟᱝ ᱴᱩᱰᱩ, 29 ᱛᱟᱹᱨᱤᱠᱷ ᱦᱤᱞᱳᱜ ᱟᱜ ᱠᱟᱛᱷᱟ ᱠᱟᱱᱟ᱾ ᱩᱱ ᱦᱤᱞᱳᱜ ᱜᱮ ᱡᱟᱦᱟᱸ ᱩᱱᱤ ᱥᱚᱱᱚᱛ ᱴᱩᱰᱩ ᱨᱮᱱ ᱡᱟᱦᱟᱸ ᱵᱟᱹᱦᱩᱭ ᱛᱟᱦᱮᱸ ᱞᱮᱱᱟ, ᱩᱱᱤ ᱦᱚᱸ ᱵᱷᱚᱡᱽ ᱡᱚᱢᱮ ᱪᱟᱞᱟᱣ ᱟᱠᱟᱱ ᱛᱟᱦᱮᱱᱟ᱾ ᱟᱨ ᱚᱸᱰᱮ ᱠᱷᱚᱱ ᱣᱟᱯᱟᱥ ᱦᱤᱡᱩᱜ ᱴᱟᱭᱤᱢ ᱨᱮᱜᱮ ᱱᱩᱭ ᱡᱟᱦᱟᱸ ᱥᱚᱱᱚᱛ ᱴᱩᱰᱩᱭ ᱛᱟᱦᱮᱸ ᱞᱮᱱᱟ, ᱩᱱᱤ ᱫᱚ ᱚᱱᱠᱟ ᱜᱷᱟᱛ ᱞᱟᱜᱟᱣ ᱠᱟᱛᱮ ᱫᱩᱲᱩᱵ ᱠᱟᱱ ᱛᱟᱦᱮᱱᱟ ᱟᱨ ᱟᱪᱟᱱᱚᱠ ᱩᱱᱤ ᱴᱷᱮᱱ ᱦᱟᱢᱞᱟ ᱠᱮᱫᱟ ᱟᱨ ᱦᱟᱢᱞᱟ ᱠᱟᱛᱮ ᱩᱱᱤ ᱫᱚᱭ ᱜᱚᱡ ᱠᱮᱫᱮᱭᱟ᱾ ᱜᱟᱛᱮ ᱠᱚ, ᱡᱟᱦᱟᱸ ᱩᱱᱤ ᱯᱩᱞᱤᱥ ᱡᱟᱵ ᱩᱱᱤᱭᱟᱜ ᱦᱚᱲᱢᱚ ᱠᱟᱵᱽᱡᱟ ᱨᱮᱠᱚ ᱤᱫᱤ ᱠᱮᱫᱟ, ᱛᱚ ᱱᱚᱝᱠᱟ ᱯᱟᱛᱟ ᱪᱟᱞᱟᱜ ᱠᱟᱱᱟ ᱠᱤ ᱩᱱᱤᱭᱟᱜ ᱡᱟᱦᱟᱸ ᱦᱟᱢᱞᱟ ᱦᱮᱱᱟᱜᱼᱟ, ᱟᱭᱢᱟ ᱜᱟᱱ ᱚᱱᱠᱟᱱ ᱡᱟᱭᱜᱟ ᱨᱮ ᱦᱟᱢᱞᱟ ᱦᱩᱭ ᱠᱟᱱᱟ, ᱡᱟᱦᱟᱸ ᱫᱚ ᱥᱟᱭᱮᱫ ᱱᱚᱣᱟ ᱵᱷᱤᱰᱤᱭᱳ ᱨᱮ ᱟᱵᱚ ᱵᱟᱵᱚᱱ ᱨᱚᱲ ᱫᱟᱲᱮᱭᱟᱜᱼᱟ, ᱱᱚᱝᱠᱟᱱᱟᱜ ᱢᱚᱛᱞᱚᱵ ᱡᱟᱭᱜᱟ ᱨᱮ ᱩᱱᱤ ᱦᱟᱢᱞᱟ ᱩᱱᱤ ᱴᱷᱮᱱ ᱦᱩᱭ ᱠᱟᱱᱟ᱾ ᱯᱩᱞᱤᱥ ᱯᱨᱚᱥᱟᱥᱚᱱ ᱱᱚᱝᱠᱟ ᱠᱚ ᱯᱩᱥᱴᱤ ᱠᱟᱜᱼᱟ᱾ ᱦᱟᱞᱟᱸᱠᱤ ᱱᱤᱛᱚᱜ ᱫᱚ ᱱᱩᱭ ᱡᱟᱦᱟᱸ ᱥᱚᱱᱚᱛ ᱴᱩᱰᱩ ᱢᱮᱱᱟᱭ, ᱩᱱᱤ ᱡᱮᱞ ᱠᱚ ᱤᱫᱤ ᱠᱟᱫᱮᱭᱟ᱾ ᱟᱨ ᱱᱚᱣᱟ ᱡᱟᱦᱟᱸ ᱩᱱᱤ ᱢᱟᱨᱟᱝ ᱴᱩᱰᱩ ᱨᱮᱱ ᱡᱟᱦᱟᱸ ᱵᱟᱹᱦᱩᱭ ᱛᱟᱦᱮᱸ ᱞᱮᱱᱟ, ᱩᱱᱤ ᱢᱤᱫᱴᱮᱱ ᱛᱷᱟᱱᱟ ᱨᱮ ᱞᱤᱠᱷᱤᱛ ᱟᱵᱮᱫᱚᱱ ᱮ ᱮᱢ ᱠᱮᱫᱟ᱾ ᱟᱨ ᱞᱤᱠᱷᱤᱛ ᱟᱵᱮᱫᱚᱱ ᱨᱮ ᱱᱩᱭ ᱡᱟᱦᱟᱸ ᱥᱚᱱᱚᱛ ᱴᱩᱰᱩᱭ ᱛᱟᱦᱮᱸ ᱞᱮᱱᱟ, ᱱᱩᱭᱟᱜ ᱧᱩᱛᱩᱢ ᱮ ᱦᱟᱛᱟᱣ ᱠᱮᱫᱟ ᱠᱤ ᱱᱩᱭ ᱜᱮ ᱤᱧ ᱨᱮᱱ ᱡᱟᱦᱟᱸ ᱢᱚᱛᱞᱚᱵ ᱦᱟᱥᱵᱮᱱᱰ ᱛᱟᱦᱮᱸ ᱞᱮᱱᱟ, ᱩᱱᱤ ᱫᱚᱭ ᱜᱚᱡ ᱠᱟᱫᱮᱭᱟ᱾ ᱟᱨ ᱱᱚᱣᱟ ᱢᱟᱢᱞᱟ ᱟᱭᱢᱟ ᱫᱤᱱ ᱠᱷᱚᱱ ᱱᱚᱝᱠᱟ ᱛᱟᱯᱟᱢ ᱪᱟᱞᱟᱜ ᱠᱟᱱ ᱛᱟᱞᱮ ᱛᱟᱦᱮᱱᱟ, ᱡᱟᱦᱟᱸ ᱣᱟᱡᱟᱛᱮ ᱯᱩᱞᱤᱥ ᱩᱱᱤ ᱫᱚᱠᱚ ᱮᱨᱮᱥᱴ ᱪᱩᱠᱟᱹᱣ ᱠᱟᱫᱮᱭᱟ ᱟᱨ ᱮᱨᱮᱥᱴ ᱠᱟᱛᱮ ᱡᱮᱞ ᱠᱚ ᱵᱷᱮᱡᱟ ᱪᱩᱠᱟᱹᱣ ᱠᱟᱫᱮᱭᱟ᱾ ᱜᱟᱛᱮ ᱠᱚ, ᱛᱤᱦᱤᱧ ᱟᱵᱚᱣᱟᱜ ᱵᱷᱟᱨᱚᱛ ᱫᱤᱥᱚᱢ ᱨᱮ ᱱᱚᱝᱠᱟᱱᱟᱜ ᱜᱷᱚᱴᱱᱟ ᱥᱮ ᱡᱷᱟᱲᱠᱷᱚᱸᱰ ᱨᱮ ᱦᱟᱨᱮᱠ ᱡᱟᱭᱜᱟ ᱨᱮ ᱱᱚᱝᱠᱟᱱᱟᱜ ᱜᱷᱚᱴᱱᱟ ᱱᱤᱛᱚᱜ ᱵᱚᱱ ᱧᱮᱞ ᱮᱫᱟ, ᱡᱟᱦᱟᱸ ᱫᱚ ᱞᱟᱵᱷ ᱠᱮ ᱪᱚᱠᱠᱚᱨ ᱨᱮ, ᱫᱩᱞᱟᱹᱲ ᱠᱮ ᱠᱷᱟᱹᱛᱤᱨ ᱛᱮ ᱟᱭᱢᱟ ᱦᱚᱲᱟᱜ ᱡᱤᱣᱤ ᱪᱟᱞᱟᱜ ᱠᱟᱱᱟ᱾ ᱟᱵᱚ ᱦᱟᱞ ᱯᱷᱤᱞᱦᱟᱞ ᱨᱮᱜᱮ ᱵᱚᱱ ᱧᱮᱞ ᱠᱮᱫᱟ ᱢᱤᱫᱴᱮᱡ 1.5 ᱥᱟᱞ ᱨᱮᱱ ᱜᱤᱫᱽᱨᱟᱹᱣᱟᱜ ᱡᱤᱣᱤ ᱪᱟᱞᱟᱣᱮᱱ ᱛᱟᱭᱟ, ᱡᱟᱦᱟᱸ ᱫᱚ ᱢᱤᱫᱴᱮᱡ ᱱᱤᱨᱫᱳᱥ ᱜᱤᱫᱽᱨᱟᱹ, ᱪᱮᱫ ᱜᱮ ᱵᱟᱭ ᱵᱟᱲᱟᱭ ᱠᱟᱱ ᱛᱟᱦᱮᱱᱟ᱾ ᱞᱮᱠᱤᱱ ᱱᱤᱛᱚᱜ ᱟᱵᱚᱣᱟᱜ ᱵᱷᱟᱨᱚᱛ ᱨᱮ ᱱᱚᱝᱠᱟᱱᱟᱜ ᱡᱟᱦᱟᱸ ᱨᱮᱴ ᱢᱮᱱᱟᱜᱼᱟ, ᱱᱚᱝᱠᱟᱱᱟᱜ ᱪᱤᱡᱽ ᱡᱟᱦᱟᱸ ᱢᱮᱱᱟᱜᱼᱟ, ᱰᱮ ᱵᱟᱭ ᱰᱮ ᱵᱟᱲᱦᱟᱣ ᱤᱫᱤᱜ ᱠᱟᱱᱟ᱾ ᱱᱚᱣᱟ ᱨᱮᱱᱟᱜ ᱠᱟᱨᱚᱱ ᱪᱮᱫ ᱠᱟᱱᱟ? ᱜᱟᱛᱮ ᱠᱚ, ᱛᱤᱦᱤᱧ ᱢᱤᱫᱴᱮᱡ ᱤᱱᱥᱟᱱ ᱴᱷᱮᱡ ᱟᱜᱽᱞᱟ ᱤᱱᱥᱟᱱᱟᱜ ᱴᱨᱟᱥᱴ ᱵᱟᱹᱱᱩᱜᱼᱟ, ᱢᱤᱫᱴᱮᱡ ᱤᱱᱥᱟᱱᱟᱜ ᱟᱜᱽᱞᱟ ᱦᱚᱲ ᱴᱷᱮᱡ ᱵᱷᱚᱨᱚᱥᱟ ᱵᱟᱹᱱᱩᱜᱼᱟ᱾ ᱟᱨ ᱚᱱᱟ ᱵᱷᱚᱨᱚᱥᱟ ᱵᱟᱝ ᱠᱟᱨᱚᱱ ᱛᱮᱜᱮ ᱟᱭᱢᱟ ᱞᱮᱠᱟᱱᱟᱜ ᱥᱟᱠ ᱟᱨ ᱜᱟᱞᱟᱛ ᱯᱷᱮᱦᱢᱤ ᱯᱟᱭᱫᱟᱜ ᱠᱟᱱᱟ, ᱡᱟᱦᱟᱸ ᱣᱟᱡᱟ ᱛᱮ ᱢᱤᱫᱴᱮᱡ ᱟᱪᱪᱷᱟ ᱠᱷᱟᱥᱟ ᱢᱚᱛᱞᱚᱵ ᱵᱚᱱᱰᱤᱝ ᱟᱨ ᱨᱤᱞᱮᱥᱚᱱ ᱡᱟᱦᱟᱸ ᱛᱟᱦᱮᱱ ᱠᱟᱱᱟ, ᱚᱱᱟ ᱵᱟᱹᱲᱤᱡᱚᱜ ᱠᱟᱱᱟ᱾ ᱠᱷᱟᱥ ᱠᱟᱨ ᱡᱩᱨᱤ ᱯᱟᱹᱨᱤ ᱞᱮᱠᱟᱱᱟᱜ ᱨᱤᱞᱮᱥᱚᱱ ᱭᱟ ᱥᱟᱹᱜᱟᱹᱭ ᱵᱚᱱ ᱢᱮᱱ ᱫᱟᱲᱮᱭᱟᱜᱼᱟ, ᱡᱟᱦᱟᱸ ᱱᱤᱛᱚᱜ ᱫᱚ ᱵᱟᱹᱲᱤᱡ ᱪᱩᱠᱟᱹᱣ ᱠᱟᱱᱟ ᱟᱨ ᱵᱤᱥᱣᱟᱥ ᱨᱮᱱᱟᱜ ᱠᱳᱭ ᱧᱩᱛᱩᱢ ᱵᱟᱹᱱᱩᱜᱼᱟ, ᱡᱟᱦᱟᱸ ᱛᱮ ᱱᱤᱛᱚᱜ ᱟᱭ ᱫᱤᱱ ᱟᱭᱢᱟ ᱜᱟᱱ ᱚᱱᱠᱟᱱᱟᱜ ᱜᱷᱚᱴᱱᱟ ᱵᱚᱱ ᱧᱮᱞ ᱮᱫᱟ, ᱡᱟᱦᱟᱸ ᱨᱮᱫᱚ ᱡᱩᱨᱤ ᱯᱟᱹᱨᱤ ᱨᱮᱜᱮ ᱱᱚᱝᱠᱟᱱᱟᱜ ᱟᱱᱵᱟᱱ ᱦᱩᱭᱩᱜ ᱠᱟᱱᱟ, ᱡᱟᱦᱟᱸ ᱣᱟᱡᱟ ᱛᱮ ᱯᱩᱨᱟᱹ ᱯᱚᱨᱤᱵᱟᱨ ᱵᱤᱠᱷᱨᱟᱜ ᱠᱟᱱᱟ, ᱡᱟᱦᱟᱸ ᱣᱟᱡᱟ ᱛᱮᱫᱚ ᱯᱩᱨᱟᱹ ᱯᱚᱨᱤᱵᱟᱨ ᱨᱮ ᱪᱟᱦᱮ ᱩᱱᱠᱤᱱ ᱡᱩᱨᱤ ᱯᱟᱹᱨᱤ ᱨᱮ ᱡᱟᱦᱟᱸᱭᱴᱟᱜ ᱢᱤᱫ ᱦᱚᱲ ᱠᱤᱱ ᱪᱟᱵᱟᱜ ᱠᱟᱱᱟ, ᱪᱟᱦᱮ ᱡᱟᱦᱟᱸᱭ ᱠᱚ ᱜᱚᱡ ᱠᱮᱫᱮᱭᱟ, ᱫᱟᱞ ᱜᱚᱡ ᱠᱮᱫᱮᱭᱟ ᱠᱚ, ᱟᱭᱢᱟ ᱞᱮᱠᱟᱱᱟᱜ ᱜᱷᱚᱴᱱᱟ ᱛᱤᱦᱤᱧ ᱟᱵᱚᱣᱟᱜ ᱱᱤᱭᱩᱡᱽ ᱯᱮᱯᱟᱨ ᱟᱨ ᱥᱳᱥᱟᱞ ᱢᱤᱰᱤᱭᱟ ᱠᱮ ᱢᱟᱫᱷᱭᱚᱢ ᱛᱮ ᱟᱵᱚ ᱵᱚᱱ ᱧᱮᱞ ᱧᱟᱢ ᱮᱫᱟ᱾ ᱛᱚ ᱜᱟᱛᱮ ᱠᱚ, ᱪᱮᱫ ᱱᱚᱣᱟ ᱜᱮ ᱟᱜᱟᱨ ᱢᱟᱱ ᱞᱮᱛᱮ ᱠᱤ ᱡᱟᱦᱟᱸᱭ ᱤᱱᱥᱟᱱ ᱥᱟᱹᱨᱤ ᱜᱮ ᱟᱜᱟᱨ ᱩᱱᱤ ᱮᱴᱟᱜ ᱦᱚᱲ ᱥᱟᱶᱛᱮ ᱟᱜᱟᱨ ᱱᱚᱝᱠᱟᱱᱟᱜ ᱮᱯᱷᱟᱭᱟᱨ ᱢᱮᱱᱟᱜ ᱛᱟᱭᱟ, ᱛᱚ ᱱᱚᱝᱠᱟᱱᱟᱜ ᱠᱮᱥ ᱨᱮ ᱪᱮᱫ ᱪᱮᱠᱟᱭ ᱪᱟᱹᱦᱤ? ᱪᱮᱫ ᱩᱱᱤ ᱫᱚ ᱱᱤᱱ ᱢᱟᱨᱟᱝ ᱥᱟᱡᱟ ᱮᱢᱟᱭ ᱪᱟᱹᱦᱤ, ᱥᱮ ᱩᱱᱤ ᱫᱚ ᱢᱟᱯᱷ ᱠᱟᱭ ᱪᱟᱹᱦᱤ, ᱥᱮ ᱩᱱᱤ ᱫᱚ ᱟᱞᱟᱜᱽ ᱠᱩᱪ ᱯᱟᱱᱤᱥᱢᱮᱱᱴ ᱮᱢᱟᱭ ᱪᱟᱹᱦᱤ? ᱠᱚᱢᱮᱱᱴ ᱥᱮᱠᱥᱚᱱ ᱳᱯᱮᱱ ᱜᱮᱭᱟ ᱟᱯᱮ ᱡᱚᱛᱚ ᱚᱰᱤᱭᱮᱱᱥ ᱞᱟᱹᱜᱤᱫ᱾ ᱠᱚᱢᱮᱱᱴ ᱛᱟᱵᱚᱱ ᱯᱮ ᱟᱨ ᱞᱟᱹᱭ ᱛᱟᱵᱚᱱ ᱯᱮ᱾ ᱟᱭᱢᱟ ᱜᱟᱱ ᱥᱟᱱᱛᱷᱟᱞᱤ ᱚᱰᱤᱭᱮᱱᱥ ᱱᱚᱣᱟ ᱵᱷᱤᱰᱤᱭᱳ ᱨᱮᱠᱚ ᱦᱤᱡᱩᱜᱼᱟ, ᱩᱱᱠᱩ ᱥᱩᱡᱷᱟᱣ ᱮᱢᱟᱣ ᱠᱚ ᱛᱟᱵᱚᱱ ᱯᱮ ᱠᱤ ᱟᱹᱠᱷᱤᱨ ᱱᱚᱝᱠᱟᱱᱟᱜ ᱥᱤᱪᱩᱭᱮᱥᱚᱱ ᱪᱮᱫ ᱞᱮᱠᱟ ᱛᱮᱵᱚᱱ ᱦᱮᱱᱰᱮᱞᱟ ᱟᱨ ᱟᱵᱚᱣᱟᱜ ᱞᱟᱭᱤᱯᱷ ᱪᱮᱫ ᱞᱮᱠᱟ ᱛᱮᱵᱚᱱ ᱵᱮᱞᱮᱱᱥᱟ ᱟᱨ ᱪᱮᱫ ᱞᱮᱠᱟᱛᱮ ᱟᱵᱚᱣᱟᱜ ᱞᱟᱭᱤᱯᱷ, ᱡᱟᱦᱟᱸ ᱞᱟᱭᱤᱯᱷ ᱨᱮᱱᱟᱜ ᱫᱚ ᱵᱷᱚᱨᱚᱥᱟ ᱵᱟᱹᱱᱩᱜᱼᱟ ᱠᱤ ᱟᱵᱚ ᱛᱤᱱᱟᱹᱜ ᱫᱤᱱ ᱡᱤᱣᱮᱫ ᱵᱚᱱ ᱛᱟᱦᱮᱱᱟ, ᱞᱮᱠᱤᱱ ᱡᱟᱦᱟᱸ ᱛᱤᱱᱟᱹᱜ ᱫᱤᱱ ᱡᱤᱣᱮᱫ ᱵᱚᱱ ᱛᱟᱦᱮᱱᱟ ᱤᱱᱟᱹᱜ ᱫᱤᱱ ᱢᱚᱛᱞᱚᱵ ᱢᱤᱫᱴᱮᱡ ᱦᱟᱸᱥᱛᱟ ᱠᱷᱮᱞᱛᱟ ᱪᱮᱫ ᱞᱮᱠᱟᱛᱮ ᱢᱤᱫᱴᱮᱡ ᱯᱚᱨᱤᱵᱟᱨ ᱵᱚᱱ ᱫᱚᱦᱚ ᱫᱟᱲᱮᱭᱟᱜᱼᱟ, ᱱᱚᱣᱟ ᱵᱟᱨᱮᱛᱮ ᱟᱯᱮ ᱢᱤᱫᱴᱮᱡ ᱛᱷᱚᱲᱟ ᱜᱟᱱ ᱥᱟᱡᱮᱥᱚᱱ ᱡᱟᱹᱨᱩᱲ ᱯᱮ ᱞᱟᱹᱭ ᱛᱟᱵᱚᱱᱟ᱾ ᱜᱟᱛᱮ ᱠᱚ, ᱱᱚᱣᱟ ᱫᱚ ᱯᱟᱦᱞᱟ ᱜᱷᱟᱴᱱᱟ ᱵᱟᱝ ᱠᱟᱱᱟ ᱡᱟᱦᱟᱸᱛᱮ ᱢᱤᱫᱴᱮᱡ ᱟᱥᱪᱚᱨᱡᱚ ᱨᱮᱱᱟᱜ ᱠᱟᱛᱷᱟ ᱠᱟᱱᱟ᱾ ᱱᱚᱝᱠᱟᱱᱟᱜ ᱟᱭᱢᱟ ᱜᱟᱱ ᱜᱷᱟᱴᱱᱟ ᱰᱮ ᱵᱟᱭ ᱰᱮ ᱟᱞᱟᱜᱽ ᱟᱞᱟᱜᱽ ᱱᱤᱭᱩᱡᱽ, ᱟᱞᱟᱜᱽ ᱟᱞᱟᱜᱽ ᱯᱞᱮᱴᱯᱷᱚᱨᱢ, ᱟᱞᱟᱜᱽ ᱟᱞᱟᱜᱽ ᱥᱳᱥᱟᱞ ᱢᱤᱰᱤᱭᱟ ᱯᱞᱮᱴᱯᱷᱚᱨᱢ ᱨᱮ ᱱᱚᱝᱠᱟᱱᱟᱜ ᱱᱤᱭᱩᱡᱽ ᱟᱵᱚ ᱯᱟᱨ ᱰᱮ ᱵᱚᱱ ᱧᱮᱞ ᱮᱫᱟ᱾ ᱞᱮᱠᱤᱱ ᱱᱤᱛᱚᱜ ᱡᱟᱫᱟᱛᱟᱨ ᱟᱵᱚ ᱥᱟᱱᱛᱷᱟᱞ ᱥᱚᱢᱟᱡᱽ ᱨᱮᱱᱟᱜ ᱱᱚᱝᱠᱟᱱᱟᱜ ᱜᱷᱟᱴᱱᱟ ᱡᱟᱫᱟ ᱵᱷᱟᱭᱨᱟᱞᱚᱜ ᱠᱟᱱᱟ, ᱡᱟᱫᱟ ᱥᱳᱥᱟᱞ ᱢᱤᱰᱤᱭᱟ ᱨᱮ ᱴᱨᱮᱱᱰᱚᱜ ᱠᱟᱱᱟ᱾ ᱚᱱᱟ ᱨᱮᱱᱟᱜ ᱠᱟᱨᱚᱱ ᱪᱮᱫ ᱠᱟᱱᱟ? ᱠᱚᱢᱮᱱᱴ ᱥᱮᱠᱥᱚᱱ ᱨᱮ ᱮᱠᱪᱩᱭᱮᱞ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱜᱟᱛᱮ ᱠᱚ, ᱛᱤᱦᱤᱧ ᱵᱩᱡᱷᱟᱹᱣ ᱫᱟᱲᱮᱭᱟᱜᱼᱟ ᱵᱚᱱ, ᱪᱟᱦᱮ ᱚᱱᱟ ᱫᱚ ᱜᱟᱞᱟᱛ ᱯᱷᱮᱦᱢᱤ ᱵᱚᱱ ᱢᱮᱱ ᱫᱟᱲᱮᱭᱟᱜ, ᱪᱟᱦᱮ ᱢᱤᱫᱴᱮᱡ ᱥᱟᱠ ᱵᱚᱱ ᱢᱮᱱ ᱫᱟᱲᱮᱭᱟᱜ᱾ ᱟᱜᱟᱨ ᱢᱟᱱ ᱞᱮ ᱩᱱᱤᱭᱟᱜ ᱥᱟᱹᱨᱤᱜᱮ ᱩᱱᱤ ᱥᱟᱶᱛᱮ ᱟᱜᱟᱨ ᱡᱟᱦᱟᱸ ᱞᱮᱠᱟ ᱟᱯᱷᱮᱭᱟᱨ ᱛᱟᱦᱮᱸ ᱞᱮᱱ ᱛᱟᱭᱟ, ᱛᱚ ᱩᱱᱤ ᱪᱮᱫ ᱜᱚᱡᱮ ᱪᱟᱹᱦᱤ ᱥᱮ ᱩᱱᱤ ᱫᱚ ᱤᱠᱟᱹ ᱠᱟᱭ ᱪᱟᱹᱦᱤ? ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱠᱚᱢᱮᱱᱴ ᱟᱹᱰᱤ ᱢᱟᱨᱟᱝ ᱢᱟᱭᱱᱮ ᱫᱚᱦᱚᱭᱟ ᱟᱨ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱜᱟᱛᱮ ᱠᱚ, ᱛᱤᱦᱤᱧ ᱟᱵᱚᱣᱟᱜ ᱥᱚᱢᱟᱡᱽ ᱨᱮ ᱱᱚᱝᱠᱟᱱᱟᱜ ᱜᱷᱟᱴᱱᱟ ᱧᱮᱞᱚᱜ ᱠᱟᱱᱟ ᱡᱟᱦᱟᱸ ᱨᱮᱫᱚ ᱵᱟᱨᱭᱟ, ᱢᱤᱫᱴᱮᱡ ᱚᱱᱠᱟ ᱵᱟᱹᱦᱩᱣᱟᱱ ᱠᱩᱲᱤ ᱟᱨ ᱰᱟᱺᱜᱩᱣᱟᱹ ᱠᱚᱲᱟ ᱠᱚ ᱥᱟᱵ ᱮ ᱠᱤᱱᱟ, ᱥᱟᱛ ᱨᱮ ᱟᱭᱢᱟ ᱜᱟᱱ ᱡᱩᱨᱢᱟᱱᱟ ᱠᱚ ᱠᱚᱭᱮᱫ ᱠᱤᱱᱟ ᱟᱨ ᱚᱱᱟ ᱯᱚᱭᱥᱟ ᱛᱮ 75,000 ᱯᱚᱭᱥᱟ ᱠᱚ ᱠᱚᱭᱮᱫ ᱠᱤᱱᱟ ᱟᱨ ᱚᱱᱟ ᱯᱚᱭᱥᱟ ᱛᱮ ᱡᱤᱞ ᱠᱚ ᱦᱟᱛᱟᱣ ᱮᱫᱟ ᱟᱨ ᱠᱚ ᱦᱟᱹᱴᱤᱧ ᱡᱚᱝᱚᱜ ᱠᱟᱱᱟ᱾ ᱥᱳᱥᱟᱞ ᱢᱤᱰᱤᱭᱟ ᱨᱮ ᱱᱚᱝᱠᱟᱱᱟᱜ ᱵᱷᱤᱰᱤᱭᱳ ᱵᱷᱟᱭᱨᱟᱞᱚᱜ ᱠᱟᱱᱟ᱾ ᱟᱭᱢᱟ ᱜᱟᱱ ᱛᱟᱲᱤ ᱢᱟᱹᱲᱤ ᱥᱮ ᱟᱭᱢᱟ ᱪᱤᱡᱽ ᱠᱚ ᱟᱹᱜᱩᱭᱮᱫᱟ ᱟᱨ ᱱᱚᱣᱟ ᱠᱚ ᱵᱷᱤᱰᱤᱭᱳ ᱠᱚ ᱵᱷᱟᱭᱨᱟᱞ ᱮᱫᱟ ᱥᱳᱥᱟᱞ ᱢᱤᱰᱤᱭᱟ ᱨᱮ᱾ ᱮᱠᱪᱩᱭᱮᱞ ᱨᱮ ᱜᱟᱛᱮ ᱠᱚ, ᱟᱵᱚᱣᱟᱜ ᱥᱚᱢᱟᱡᱽ ᱠᱷᱚᱱ ᱱᱚᱝᱠᱟᱱᱟᱜ ᱪᱤᱡᱽ ᱡᱟᱦᱟᱸ ᱦᱩᱭᱩᱜ ᱠᱟᱱᱟ, ᱪᱮᱫ ᱱᱚᱣᱟ ᱱᱚᱝᱠᱟ ᱥᱳᱥᱟᱞ ᱢᱤᱰᱤᱭᱟ ᱨᱮ ᱱᱚᱝᱠᱟ ᱵᱟᱦᱨᱮ ᱥᱟᱹᱦᱤ ᱜᱮᱭᱟ ᱥᱮ ᱵᱟᱝ? ᱱᱚᱣᱟ ᱦᱚᱸ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱟᱯᱮ ᱡᱟᱹᱨᱩᱲ ᱯᱮ ᱞᱟᱹᱭ ᱛᱟᱵᱚᱱᱟ᱾ ᱜᱟᱛᱮ ᱠᱚ, ᱛᱤᱦᱤᱧᱟᱜ ᱵᱷᱤᱰᱤᱭᱳ ᱫᱚ ᱟᱹᱰᱤ ᱤᱢᱯᱚᱨᱴᱮᱱᱴ ᱵᱷᱤᱰᱤᱭᱳ ᱛᱟᱦᱮᱸ ᱞᱮᱱᱟ ᱟᱨ ᱱᱚᱣᱟ ᱱᱤᱭᱩᱡᱽ ᱡᱟᱦᱟᱸ ᱵᱚᱱ ᱵᱟᱲᱟᱭ ᱠᱮᱫᱟ, ᱱᱚᱣᱟ ᱫᱚ ᱟᱵᱚᱣᱟᱜ ᱥᱟᱦᱮᱵᱽᱜᱚᱸᱡᱽ ᱡᱤᱞᱟ ᱨᱮᱱᱟᱜ ᱡᱟᱦᱟᱸ ᱫᱚ ᱢᱤᱨᱡᱟ ᱪੌᱠᱤ ᱛᱷᱟᱱᱟ ᱚᱱᱛᱚᱨᱜᱚᱛ ᱵᱟᱥᱟᱦᱟ ᱟᱛᱳ ᱨᱮᱱᱟᱜ ᱜᱷᱟᱴᱱᱟ ᱛᱟᱦᱮᱸ ᱞᱮᱱᱟ, ᱡᱟᱦᱟᱸ ᱨᱮ ᱱᱚᱝᱠᱟᱱᱟᱜ ᱜᱷᱟᱴᱱᱟ ᱜᱷᱟᱴᱟᱣ ᱮᱱᱟ᱾ ᱢᱤᱫ ᱟᱛᱳ ᱨᱮᱱ ᱜᱮ ᱡᱟᱦᱟᱸᱭᱟᱜ ᱧᱩᱛᱩᱢ ᱦᱩᱭᱩᱜ ᱠᱟᱱ ᱛᱟᱦᱮᱱᱟ ᱥᱚᱱᱚᱛ ᱴᱩᱰᱩ ᱟᱨ ᱢᱟᱨᱟᱝ ᱴᱩᱰᱩ, ᱱᱩᱠᱤᱱ ᱵᱤᱪ ᱨᱮ ᱟᱹᱰᱤ ᱢᱟᱨᱟᱝ ᱛᱟᱯᱟᱢ ᱦᱩᱭᱱᱟ ᱟᱨ ᱚᱱᱟ ᱛᱟᱯᱟᱢ ᱨᱮ ᱡᱟᱦᱟᱸ ᱩᱱᱤ ᱢᱟᱨᱟᱝ ᱴᱩᱰᱩ ᱛᱟᱦᱮᱸ ᱞᱮᱱᱟ, ᱩᱱᱤᱭᱟᱜ ᱡᱤᱣᱤ ᱪᱟᱞᱟᱣ ᱮᱱᱟ᱾ ᱜᱟᱛᱮ ᱠᱚ, ᱢᱮᱱᱟᱠᱚ ᱜᱟᱛᱮ ᱠᱚ, ᱛᱤᱦᱤᱧ ᱟᱵᱚ ᱟᱜᱟᱨ ᱟᱵᱚᱣᱟᱜ ᱫᱮᱥ ᱞᱟᱹᱜᱤᱫ ᱡᱤᱣᱤ ᱵᱚᱱ ᱮᱢ ᱠᱷᱟᱱ ᱧᱩᱛᱩᱢ ᱛᱟᱦᱮᱱᱟ᱾ ᱠᱩᱪ ᱚᱱᱠᱟᱱᱟᱜ ᱠᱟᱹᱢᱤ ᱠᱟᱛᱮ ᱟᱵᱚᱣᱟᱜ ᱡᱤᱣᱤ ᱪᱟᱞᱟᱜ ᱠᱷᱟᱱ ᱛᱚ ᱚᱱᱟᱨᱮ ᱢᱩᱟᱣᱡᱟ ᱵᱚᱱ ᱧᱟᱢᱟ᱾ ᱞᱮᱠᱤᱱ ᱱᱚᱝᱠᱟᱱᱟᱜ ᱜᱷᱟᱴᱱᱟ ᱨᱮ ᱚᱠᱚᱭ ᱵᱚᱱ ᱫᱳᱥᱤᱭᱮᱭᱟ? ᱚᱠᱚᱭ ᱫᱳᱥᱤ ᱠᱟᱱᱟ ᱱᱚᱣᱟ ᱜᱷᱟᱴᱱᱟ ᱨᱮᱱ? ᱱᱚᱣᱟ ᱜᱷᱟᱴᱱᱟ ᱨᱮ ᱛᱤᱱᱟᱹᱜ ᱥᱟᱢᱤᱞ ᱢᱮᱱᱟᱜ ᱠᱚᱣᱟ ᱩᱱᱠᱩ ᱡᱚᱛᱚ, ᱥᱮ ᱩᱱᱠᱩ ᱯᱩᱨᱟᱹ ᱯᱷᱮᱢᱤᱞᱤ, ᱥᱮ ᱯᱩᱨᱟᱹ ᱟᱵᱚᱣᱟᱜ ᱥᱚᱢᱟᱡᱽ, ᱥᱮ ᱯᱩᱞᱤᱥ ᱯᱨᱚᱥᱟᱥᱚᱱ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱟᱹᱠᱤ ᱵᱚᱱ ᱧᱟᱯᱟᱢ ᱠᱟᱱᱟ ᱜᱟᱛᱮ ᱠᱚ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱛᱮᱦᱮᱧᱟᱜ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ ᱟᱨ ᱱᱚᱣᱟ ᱦᱚᱸ ᱥᱩᱡᱷᱟᱣ ᱮᱢ ᱛᱟᱵᱚᱱ ᱯᱮ ᱠᱤ ᱱᱚᱝᱠᱟᱱᱟᱜ ᱜᱷᱟᱴᱱᱟ ᱟᱵᱚᱣᱟᱜ ᱥᱚᱢᱟᱡᱽ ᱠᱷᱚᱱ ᱪᱮᱫ ᱞᱮᱠᱟᱛᱮ ᱵᱚᱱ ᱨᱚᱠᱟᱣ ᱫᱟᱲᱮᱭᱟᱜᱼᱟ, ᱥᱳᱥᱟᱞ ᱢᱤᱰᱤᱭᱟ ᱨᱮ ᱦᱤᱡᱩᱜ ᱠᱷᱚᱱ ᱪᱮᱫ ᱞᱮᱠᱟᱛᱮ ᱱᱚᱝᱠᱟᱱᱟᱜ ᱜᱷᱟᱴᱱᱟ ᱵᱚᱱ ᱨᱚᱠᱟᱣ ᱫᱟᱲᱮᱭᱟᱜᱼᱟ, ᱛᱟᱠᱤ ᱟᱵᱚᱣᱟᱜ ᱥᱚᱢᱟᱡᱽ ᱨᱮᱱᱟᱜ ᱵᱚᱫᱱᱟᱢᱤ ᱵᱟᱝ ᱦᱩᱭᱩᱜ ᱟᱨ ᱟᱵᱚᱣᱟᱜ ᱥᱚᱢᱟᱡᱽ ᱨᱮᱱᱟᱜ ᱡᱟᱦᱟᱸ ᱨᱮᱯᱩᱴᱮᱰ, ᱨᱮᱥᱯᱮᱠᱴ ᱢᱚᱛᱞᱚᱵ ᱡᱮ ᱢᱮᱱᱟᱜᱼᱟ ᱮᱴᱟᱜ ᱦᱚᱲ ᱱᱚᱡᱚᱨ ᱨᱮ, ᱚᱱᱟ ᱦᱟᱢᱮᱥᱟ ᱵᱟᱪᱟᱣ ᱦᱩᱣᱟ ᱛᱟᱦᱮᱱ ᱛᱟᱵᱚᱱ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾